ᱜᱷᱟᱜᱽᱨᱟ ᱯᱟᱨᱠ ᱱᱟᱦᱟᱜ ᱞᱤᱧ ᱥᱮᱴᱮᱨᱮᱱ ᱠᱷᱟᱱ ᱫᱚ ᱱᱟᱦᱟᱜ ᱚᱸᱰᱮᱱᱟᱜ ᱵᱷᱤᱰᱤᱭᱳ ᱱᱟᱦᱟᱜ ᱞᱤᱧ ᱫᱮᱠᱷᱟᱣ ᱟᱵᱮᱱᱟ᱾ ᱟᱨ ᱧᱮᱞᱟᱵᱚᱱ ᱮᱱᱡᱚᱭ ᱟᱵᱚᱱ᱾ ᱛᱚ ᱯᱷᱟᱭᱱᱟᱞᱤ ᱱᱤᱛᱚᱝ ᱮᱱᱴᱨᱤ ᱠᱟᱜ ᱞᱤᱧ ᱵᱷᱤᱛᱨᱤ ᱛᱮ᱾ ᱟᱨ ᱥᱟᱢᱩᱞ, ᱪᱮᱫ ᱞᱮᱠᱟᱢ ᱵᱩᱡᱷᱟᱹᱣᱟ? ᱴᱷᱤᱠ᱾ ᱚᱸᱰᱮ ᱢᱚᱭᱩᱨᱵᱷᱚᱸᱡᱽ ᱠᱷᱚᱱ ᱦᱮᱡ ᱠᱟᱛᱮ ᱱᱟᱦᱟᱜ ᱠᱮᱱᱫᱩᱡᱷᱚᱨ ᱨᱮ ᱢᱮᱱᱟᱜ ᱞᱤᱧᱟ᱾ ᱟᱪᱪᱷᱟ᱾ ᱵᱟᱭ ᱥᱚᱨᱮ, ᱱᱚᱰᱮ ᱫᱚ ᱦᱩᱰᱤᱧ ᱦᱩᱰᱤᱧ ᱡᱟᱦᱟᱡᱽ ᱠᱚ ᱢᱮᱱᱟᱜᱼᱟ᱾ ᱱᱚᱜᱼᱚ ᱱᱚᱝᱠᱟ ᱢᱮᱱᱟᱜᱼᱟ᱾ ᱦᱳᱭ, ᱦᱩᱰᱤᱧ ᱪᱮᱫ ᱠᱚ ᱢᱮᱛᱟᱜᱟᱜᱼᱟ, ᱵᱳᱴ᱾ ᱱᱚᱜᱼᱚ ᱱᱚᱝᱠᱟ ᱱᱟᱦᱟᱜ ᱢᱮᱱᱟᱜ ᱛᱟᱵᱚᱱᱟ᱾ ᱱᱚᱜᱼᱚ ᱱᱚᱣᱟ ᱠᱚᱫᱚ ᱯᱟᱹᱞᱴᱤ ᱞᱮᱯᱲᱟ ᱠᱟᱱᱟ, ᱦᱮᱸ ᱪᱮᱫ? ᱨᱟᱹᱯᱩᱫ ᱪᱟᱵᱟ ᱠᱟᱱᱟ᱾ ᱱᱚᱜᱼᱚ ᱱᱚᱝᱠᱟ ᱢᱮᱱᱟᱜ ᱛᱟᱵᱚᱱ᱾ ᱯᱟᱭᱲᱮ ᱞᱮ ᱟᱹᱜᱩᱭᱟ ᱮᱠᱪᱩᱭᱮᱞᱤ᱾ ᱟᱞᱮ ᱪᱮᱫ ᱚᱱᱟ ᱠᱚ ᱵᱟᱞᱮ ᱧᱮᱞ ᱟᱠᱟᱫ, ᱩᱰᱟᱹᱱᱚᱜ ᱮᱱᱟ ᱵᱳᱴ᱾ ᱵᱟᱭ ᱥᱟᱨᱮ, ᱱᱚᱣᱟ ᱫᱚ ᱪᱮᱫ ᱠᱟᱱᱟ? ᱦᱤᱞᱟᱹᱜ ᱠᱟᱱ ᱛᱟᱭᱟ᱾ ᱵᱷᱟᱹᱭ, ᱱᱚᱜᱼᱚᱭ ᱚᱱᱟ ᱨᱮᱞᱤᱧ ᱫᱮᱡ ᱟᱠᱟᱱᱟ, ᱦᱤᱞᱟᱹᱜ ᱠᱟᱱᱟ᱾ ᱱᱚᱜᱼᱚ ᱱᱚᱝᱠᱟ ᱢᱮᱱᱟᱜᱼᱟ᱾ ᱯᱟᱭᱲᱮ ᱞᱮᱫᱼᱟ ᱠᱚ, ᱯᱟᱭᱲᱮ ᱞᱮᱫᱼᱟ ᱠᱚ, ᱯᱟᱭᱲᱮ ᱞᱮᱫᱼᱟ ᱠᱚ ᱵᱷᱟᱹᱭ᱾ ᱱᱚᱜᱼᱚ ᱱᱚᱝᱠᱟ ᱢᱮᱱᱟᱜᱼᱟ ᱱᱟᱦᱟᱜ᱾ ᱛᱚ ᱫᱟᱜ ᱛᱟᱞᱟ ᱨᱮᱜᱮ ᱱᱟᱦᱟᱜ ᱢᱮᱱᱟᱜ ᱞᱤᱧᱟ᱾ ᱫᱟᱜ ᱛᱟᱞᱟ ᱨᱮᱜᱮ ᱱᱟᱦᱟᱜ ᱢᱮᱱᱟᱜ ᱞᱤᱧᱟ᱾ ᱟᱫᱚ ᱱᱚᱜᱼᱚ ᱱᱚᱣᱟ ᱠᱚᱫᱚ ᱦᱤᱞᱟᱹᱣ ᱞᱮᱯᱲᱟᱜ ᱠᱟᱱᱟ᱾ ᱫᱟᱜ ᱪᱮᱛᱟᱱ ᱨᱮᱜᱮ ᱢᱮᱱᱟᱜᱼᱟ ᱥᱮ ᱱᱚᱜᱼᱚ ᱱᱚᱣᱟ ᱯᱞᱟᱥᱴᱤᱠ ᱤᱭᱟᱹ ᱠᱟᱱᱟ᱾ ᱱᱚᱜᱼᱚ ᱱᱚᱝᱠᱟ ᱢᱮᱱᱟᱜᱼᱟ᱾ ᱟᱨ ᱯᱷᱟᱥᱴ ᱴᱟᱭᱤᱢ ᱜᱮ ᱱᱟᱦᱟᱜ ᱦᱮᱡ ᱦᱩᱭᱩᱜ ᱠᱟᱱᱟ ᱥᱟᱱ ᱜᱷᱟᱜᱽᱨᱟ ᱱᱟᱦᱟᱜ᱾ ᱟᱨ ᱱᱚᱜᱼᱚ ᱱᱚᱝᱠᱟ ᱢᱮᱱᱟᱜᱼᱟ᱾ ᱛᱚ ᱫᱟᱜ ᱜᱮ ᱱᱟᱦᱟᱜ ᱱᱤᱠᱟᱹᱛᱮ ᱢᱮᱱᱟᱜᱼᱟ, ᱟᱨ ᱠᱟᱹᱴᱤᱡ ᱦᱟᱱᱟ ᱦᱟᱱᱛᱮ ᱠᱚ ᱱᱟᱦᱟᱜ ᱵᱚ ᱫᱟᱬᱟ ᱵᱟᱲᱟ ᱧᱚᱜ ᱟᱹᱜᱩ ᱧᱚᱜᱟ᱾ ᱟᱨ ᱫᱟᱜ ᱛᱟᱞᱟ ᱨᱮ ᱱᱟᱦᱟᱜ ᱠᱚ ᱵᱮᱱᱟᱣ ᱧᱚᱜ ᱠᱟᱫᱟ ᱱᱟᱦᱟᱜ ᱛᱟᱵᱚᱱ ᱱᱚᱜᱼᱚ ᱱᱚᱝᱠᱟ ᱱᱟᱦᱟᱜ᱾ ᱥᱟᱢᱩᱞ, ᱦᱟᱱᱟ ᱢᱟᱲᱟᱝ ᱥᱮᱫ ᱞᱟᱝ ᱥᱮᱱ ᱧᱚᱜᱚᱜᱼᱟ᱾ ᱱᱚᱜᱼᱚ ᱱᱚᱝᱠᱟ ᱱᱟᱦᱟᱜ ᱢᱮᱱᱟᱜ ᱛᱟᱵᱚᱱ, ᱧᱮᱞ ᱜᱮᱭᱟ ᱵᱚᱱ᱾ ᱱᱚᱣᱟ ᱫᱚ ᱯᱟᱭᱰᱮᱞ ᱥᱤᱥᱴᱮᱢ, ᱢᱚᱴᱚᱨ ᱫᱚ ᱵᱟᱝ ᱞᱟᱜᱟᱣ ᱠᱟᱱᱟ ᱱᱚᱣᱟ ᱵᱳᱴ ᱨᱮᱫᱚ, ᱯᱟᱭᱰᱮᱞ ᱮᱫᱟ ᱠᱚ᱾ ᱫᱮᱡᱚᱜ ᱠᱟᱱᱟ ᱠᱚ ᱱᱟᱦᱟᱜ ᱱᱚᱰᱮ, ᱵᱳᱴ ᱨᱮ ᱱᱟᱦᱟᱜ ᱠᱚ ᱫᱮᱡᱚᱜ ᱠᱟᱱᱟ᱾ ᱚᱸᱰᱮ ᱠᱚ ᱯᱟᱭᱰᱮᱞ, ᱦᱟᱸᱰᱮ ᱠᱚ ᱥᱮᱱᱚᱜ ᱠᱟᱱᱟ᱾ ᱚ, ᱥᱮᱞᱯᱷᱤ ᱠᱟᱹᱴᱤᱡ ᱵᱟᱹᱞᱤᱧ ᱩᱴᱷᱟᱹᱣ ᱠᱟᱱᱟ, ᱥᱮᱞᱯᱷᱤ ᱧᱚᱜ ᱟᱹᱞᱤᱧ ᱱᱟᱦᱟᱜ ᱠᱟᱹᱴᱤᱡ᱾ ᱥᱮᱞᱯᱷᱤ ᱧᱚᱜ ᱟᱞᱟᱝ᱾ ᱪᱮᱫ ᱞᱮᱠᱟ? ᱢᱚᱡᱽ ᱛᱚ ᱵᱟᱝ ᱵᱩᱡᱷᱟᱹᱣ ᱞᱮᱱᱟ, ᱛᱚ ᱪᱮᱛᱟᱱ ᱥᱮᱫ ᱞᱤᱧ ᱨᱟᱠᱟᱵ ᱤᱫᱤᱜ ᱠᱟᱱᱟ, ᱦᱟᱱᱛᱮ ᱞᱤᱧ ᱫᱟᱬᱟ ᱵᱟᱲᱟ ᱟᱹᱜᱩ ᱧᱚᱜᱟ᱾ ᱟᱨ ᱚᱱᱟ ᱢᱟ ᱦᱤᱞᱟᱹᱣ ᱞᱮᱯᱲᱟᱜ ᱠᱟᱱ ᱛᱟᱲᱟᱢᱮᱫ ᱠᱷᱟᱱ ᱢᱟ᱾ ᱱᱚᱰᱮ ᱫᱚ ᱵᱷᱟᱹᱭ ᱴᱤᱬᱚ ᱪᱮᱫ ᱠᱚ ᱞᱟᱜᱟᱣ ᱠᱟᱜᱼᱟ, ᱱᱚᱜᱼᱚ ᱱᱚᱝᱠᱟ ᱢᱮᱱᱟᱜᱼᱟ ᱱᱟᱦᱟᱜ ᱛᱟᱵᱚᱱ, ᱱᱚᱜᱼᱚ ᱱᱚᱝᱠᱟ᱾ ᱟᱨ ᱱᱤᱛᱚᱝ ᱪᱮᱛᱟᱱ ᱥᱮᱫ ᱨᱟᱠᱟᱵ ᱦᱩᱭᱩᱜ ᱠᱟᱱᱟ, ᱮᱴᱟᱜ ᱥᱟᱭᱤᱰ ᱵᱚ ᱥᱮᱱᱚᱜᱼᱟ᱾ ᱱᱚᱜᱼᱚ ᱱᱚᱝᱠᱟ ᱜᱮ ᱱᱟᱦᱟᱜ ᱵᱚ ᱨᱟᱠᱟᱵᱼᱟ ᱱᱚᱣᱟ ᱪᱮᱛᱟᱱ ᱛᱮᱜᱮ ᱱᱟᱦᱟᱜ, ᱱᱚᱜᱼᱚ ᱱᱚᱝᱠᱟ ᱢᱮᱱᱟᱜᱼᱟ᱾ ᱚᱸᱰᱮ ᱠᱷᱚᱱᱟᱜ ᱨᱟᱭᱤᱴ ᱥᱟᱭᱤᱰ ᱥᱮᱫ ᱱᱟᱦᱟᱜ ᱟᱹᱪᱩᱨ ᱦᱩᱭᱩᱜᱼᱟ᱾ ᱫᱟᱨᱮ ᱛᱮᱜᱮ ᱠᱚ ᱵᱮᱱᱟᱣ ᱟᱠᱟᱫ ᱞᱮᱠᱟ ᱧᱮᱞᱚᱜ ᱠᱟᱱᱟ ᱱᱚᱜᱼᱚ ᱱᱚᱣᱟ ᱚᱲᱟᱜ᱾ ᱱᱤᱛᱚᱜ ᱥᱤᱢᱮᱱᱴ ᱠᱚᱛᱮ ᱠᱚ ᱵᱮᱱᱟᱣ ᱟᱠᱟᱫᱼᱟ᱾ ᱟᱹᱰᱤ ᱢᱚᱥᱛ ᱢᱚᱥᱛ ᱠᱚ ᱵᱮᱱᱟᱣ ᱟᱠᱟᱫᱼᱟ ᱵᱷᱟᱹᱭ᱾ ᱱᱚᱜᱼᱚ ᱱᱚᱝᱠᱟ ᱛᱮ ᱦᱤᱡᱩᱜ ᱢᱮ ᱟᱞᱟᱝ ᱫᱚ᱾ ᱱᱚᱜᱼᱚ ᱱᱚᱝᱠᱟ ᱛᱮᱞᱟᱝ ᱦᱤᱡᱩᱜᱼᱟ᱾ ᱱᱚᱜᱼᱚ ᱱᱚᱣᱟ ᱠᱚ ᱢᱟᱵᱚ ᱧᱮᱞ ᱵᱟᱲᱟ ᱟᱠᱟᱫ ᱜᱮᱭᱟ ᱫᱟᱨᱮ ᱠᱚᱢᱟ᱾ ᱱᱚᱜᱼᱚ ᱱᱚᱛᱮ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ᱾ ᱱᱚᱣᱟ ᱫᱚ ᱪᱮᱫ ᱫᱟᱜ ᱠᱚ ᱫᱚᱦᱚ ᱠᱟᱜᱼᱟ ᱵᱷᱤᱛᱨᱤ ᱨᱮ, ᱪᱤᱞᱤ ᱠᱚ ᱟᱲᱟᱜ ᱟᱠᱟᱫ ᱠᱚᱣᱟ, ᱨᱚᱴᱮ ᱠᱚ ᱜᱚᱡ ᱞᱮᱯᱲᱟ ᱠᱟᱱᱟ ᱠᱚ ᱨᱚᱴᱮ᱾ ᱚᱱᱮ ᱡᱩᱢ ᱥᱮᱴᱮᱨ ᱟᱯᱮ ᱠᱟᱱᱟ᱾ ᱜᱚᱡ ᱟᱠᱟᱱᱟ ᱠᱚ ᱪᱮ? ᱨᱚᱴᱮ ᱫᱚ ᱩᱠᱩᱨᱤᱡ ᱵᱟᱭ ᱧᱮᱞ ᱧᱟᱢᱚᱜ ᱠᱟᱱᱟ᱾ ᱡᱤᱭᱟᱹᱲ ᱠᱟᱱᱟ ᱠᱤᱱ ᱪᱮ? ᱜᱚᱡ ᱞᱮᱯᱲᱟ ᱠᱟᱱᱟ ᱠᱚ᱾ ᱱᱚᱜᱼᱚ ᱱᱚᱰᱮ ᱱᱩᱭ ᱫᱚ ᱪᱤᱞᱤ ᱪᱮᱬᱮ ᱠᱟᱱᱟᱭ? ᱥᱟᱢᱩᱞᱟ? ᱥᱟᱢᱩᱞ, ᱦᱤᱡᱩᱜ ᱢᱮᱥᱮ᱾ ᱳᱭ, ᱱᱩᱭ ᱪᱤᱞᱤ ᱪᱮᱬᱮ ᱠᱟᱱᱟᱭ? ᱱᱩᱭ ᱠᱚ ᱫᱚ ᱵᱮᱱᱟᱣ ᱠᱟᱫᱮᱭᱟ᱾ ᱟᱨ ᱱᱚᱰᱮ ᱦᱟᱹᱬᱩ ᱠᱟᱱᱟᱭ᱾ ᱟᱨ ᱪᱮᱛᱟᱱ ᱨᱮᱫᱚ ᱢᱟᱨᱟᱜ ᱧᱮᱞ ᱪᱤᱱᱦᱟᱹ ᱠᱟᱱ ᱜᱮᱭᱟ ᱵᱚᱱ᱾ ᱱᱚᱜᱼᱚ ᱱᱚᱝᱠᱟ ᱫᱟᱨᱮ ᱨᱮ ᱱᱟᱦᱟᱜ ᱱᱚᱝᱠᱟ ᱠᱚ ᱵᱮᱱᱟᱣ ᱠᱟᱜᱼᱟ᱾ ᱦᱳᱭ, ᱥᱤᱞᱤᱯ ᱱᱚᱜᱼᱚᱭ ᱱᱚᱰᱮ ᱤᱫᱤ ᱞᱮᱯᱲᱟᱭᱟᱞᱟᱝ᱾ ᱥᱟᱢᱩᱞ, ᱤᱫᱤᱭᱟᱞᱟᱝ ᱥᱤᱞᱤᱯ᱾ ᱯᱮᱭᱟ ᱠᱚ᱾ ᱵᱷᱩᱜᱟᱹᱜ ᱞᱮᱯᱲᱟ ᱠᱟᱱᱟ ᱥᱤᱞᱤᱯ᱾ ᱵᱟᱭ ᱫᱟᱹᱲᱮᱫ ᱫᱚ ᱛᱟᱵᱚᱱ, ᱟᱡ ᱥᱩᱨ ᱵᱚ ᱥᱮᱱᱚᱜ ᱠᱟᱱ ᱨᱮᱦᱚᱸ ᱵᱟᱭ ᱫᱟᱹᱲᱮᱜᱼᱟ᱾ ᱱᱚᱜᱼᱚ ᱱᱚᱝᱠᱟ ᱯᱩᱨᱟᱹ, ᱯᱩᱨᱟᱹ ᱱᱚᱜᱼᱚ ᱱᱚᱝᱠᱟ ᱵᱷᱩᱜᱟᱹᱜ ᱪᱟᱵᱟ ᱠᱟᱱᱟ ᱵᱷᱟᱹᱭ ᱥᱤᱞᱤᱯ᱾ ᱥᱤᱞᱤᱯ ᱱᱚᱜᱼᱚ ᱱᱚᱰᱮ ᱵᱚᱱ ᱧᱮᱞ ᱫᱟᱲᱮᱭᱟᱭ ᱠᱟᱱᱟ᱾ ᱮᱠᱪᱩᱭᱮᱞᱤ ᱥᱤᱞᱤᱯ ᱤᱧ ᱥᱟᱵ ᱟᱠᱟᱫᱮ, ᱥᱟᱵ ᱟᱠᱟᱫᱟᱹᱧ ᱟᱨ ᱮᱠᱪᱩᱭᱮᱞᱤ ᱱᱚᱜᱼᱚ ᱱᱚᱰᱮ ᱫᱚ ᱯᱩᱨᱟᱹ ᱨᱟᱹᱯᱩᱫ ᱩᱛᱟᱹᱨ ᱟᱠᱟᱱᱟ᱾ ᱟᱨ ᱢᱤᱫᱴᱟᱝ ᱫᱚ ᱟᱹᱛᱤᱧᱮᱜᱼᱟᱭ, ᱦᱩᱰᱤᱧ ᱦᱩᱰᱤᱧ ᱫᱷᱟᱨᱟ ᱜᱮᱭᱟ ᱥᱤᱞᱤᱯ, ᱟᱹᱛᱤᱧᱟ ᱱᱚᱜᱼᱚ ᱱᱚᱝᱠᱟ᱾ ᱟᱨ ᱢᱤᱫᱴᱟᱝ ᱫᱚ ᱱᱩᱭ ᱱᱚᱰᱮ ᱠᱚᱭᱚᱜ ᱟᱠᱟᱫᱟᱭ ᱟᱹᱰᱤ ᱪᱮᱦᱨᱟ᱾ ᱟᱨ ᱱᱚᱜᱼᱚ ᱱᱚᱝᱠᱟ ᱥᱮᱱ ᱦᱩᱭᱩᱜ ᱠᱟᱱᱟ᱾ ᱟᱨᱦᱚᱸ ᱢᱟᱲᱟᱝ ᱥᱮᱫ ᱨᱮ ᱪᱤᱞᱤ ᱪᱮᱬᱮ ᱪᱚᱠᱚ ᱵᱮᱱᱟᱣ ᱟᱠᱟᱫ ᱠᱚᱣᱟ, ᱦᱟᱯᱮ ᱫᱮᱠᱷᱟᱣ ᱧᱚᱜ ᱟᱯᱮ ᱠᱟᱱᱟ᱾ ᱢᱟᱨᱟᱜ ᱠᱟᱱᱟᱭ ᱟᱨ ᱢᱤᱫᱴᱟᱝ ᱱᱩᱭ ᱫᱚ ᱪᱤᱞᱤ ᱠᱟᱱ ᱪᱚ, ᱠᱟᱹᱦᱩ ᱠᱟᱱᱟᱭ ᱯᱟᱞᱮᱱ᱾ ᱱᱚᱜᱼᱚ ᱱᱚᱝᱠᱟ ᱠᱚ ᱵᱮᱱᱟᱣ ᱟᱠᱟᱫᱼᱟ᱾ ᱫᱟᱨᱮ ᱦᱚᱸ ᱟᱹᱰᱤ ᱢᱚᱥᱛ ᱜᱮ ᱵᱮᱱᱟᱣ ᱟᱠᱟᱫᱼᱟ ᱠᱚ᱾ ᱱᱚᱜᱼᱚ ᱱᱚᱝᱠᱟ ᱱᱟᱦᱟᱜ ᱛᱟᱵᱚᱱ ᱢᱮᱱᱟᱜᱼᱟ᱾ ᱟᱨ ᱦᱟᱱᱟ ᱦᱟᱸᱰᱮ ᱦᱚᱸ ᱫᱟᱨᱮ ᱠᱚ ᱵᱮᱱᱟᱣ ᱟᱠᱟᱫᱼᱟ᱾ ᱱᱚᱜᱼᱚ ᱱᱚᱝᱠᱟ ᱛᱟᱵᱚᱱ ᱱᱟᱦᱟᱜ ᱢᱮᱱᱟᱜᱼᱟ᱾ ᱟᱨ ᱨᱤᱢᱤᱞ ᱠᱟᱹᱴᱤᱡ ᱨᱤᱢᱤᱞ ᱧᱚᱜ ᱠᱟᱜᱼᱟᱭ, ᱩᱱᱟᱹᱜ ᱥᱤᱛᱩᱝ ᱫᱚ ᱵᱟᱝ ᱵᱩᱡᱷᱟᱹᱣ ᱠᱟᱱᱟ᱾ ᱛᱚ ᱟᱹᱰᱤ ᱱᱟᱯᱟᱭ ᱜᱮ᱾ ᱱᱩᱭ ᱱᱚᱰᱮ ᱫᱚ ᱪᱮᱬᱮ ᱩᱰᱟᱹᱜ ᱠᱟᱱᱟᱭ᱾ ᱱᱩᱭ ᱫᱚ ᱠᱚᱜ ᱠᱚ ᱵᱮᱱᱟᱣ ᱧᱚᱜ ᱠᱟᱫᱮᱭᱟ ᱱᱟᱦᱟᱜ, ᱱᱚᱜᱼᱚ ᱱᱚᱝᱠᱟ᱾ ᱵᱟᱭ ᱥᱟᱹᱨᱟᱹ, ᱩᱰᱟᱹᱜ ᱠᱟᱱᱟᱭ ᱱᱟᱦᱟᱜ ᱩᱱᱤ ᱫᱚ᱾ ᱠᱤᱱᱛᱩ ᱵᱟᱭ ᱩᱰᱟᱹᱣ ᱫᱟᱲᱮᱭᱟᱜ ᱠᱟᱱᱟ ᱪᱮᱬᱮ᱾ ᱱᱚᱣᱟ ᱫᱚ ᱪᱮᱫ ᱫᱟᱨᱮ? ᱟᱵᱚ ᱥᱮᱫ ᱚᱱᱟ ᱵᱟᱹᱪᱟᱹᱱᱤ ᱱᱚᱜᱼᱚ ᱱᱚᱝᱠᱟᱱ ᱫᱟᱨᱮ ᱢᱟ ᱵᱟᱪᱮ ᱛᱟᱦᱮᱸ ᱠᱚᱜ ᱜᱮᱭᱟ ᱟᱵᱚ ᱥᱮᱫ᱾ ᱵᱟᱭ ᱥᱮᱱᱚᱜ ᱱᱚᱰᱮ, ᱚᱠᱚᱭ ᱪᱚ ᱨᱤᱞᱥ ᱮ ᱵᱮᱱᱟᱣᱮᱫ ᱛᱤᱧ ᱧᱮᱞ ᱞᱮᱜᱮ ᱤᱱᱥᱴᱟ ᱨᱮ᱾ ᱦᱳᱭᱟ, ᱨᱤᱞᱥ ᱠᱚ ᱵᱮᱱᱟᱣᱮᱫ ᱱᱚᱰᱮ᱾ ᱦᱟᱯᱮ ᱟᱞᱟᱝ ᱦᱚᱸᱞᱟᱝ ᱵᱮᱱᱟᱣ ᱛᱚᱨᱟᱭᱟ ᱪᱮ? ᱦᱳᱭ, ᱵᱮᱱᱟᱣ ᱛᱚᱨᱟ ᱧᱚᱜ ᱟᱞᱟᱝ᱾ ᱱᱚᱜᱼᱚ ᱱᱚᱰᱮ ᱦᱚᱸ ᱟᱹᱰᱤᱜᱟᱱ ᱚᱱᱠᱟ ᱠᱚ ᱵᱮᱱᱟᱣ ᱦᱚᱨᱟ ᱠᱟᱜᱼᱟ᱾ ᱦᱟᱱᱟ ᱦᱟᱱᱛᱮ ᱨᱮᱦᱚᱸ ᱰᱟᱹᱝᱨᱤ ᱛᱟᱵᱚ ᱢᱮᱱᱟᱭ ᱜᱮᱭᱟ ᱱᱟᱦᱟᱜ, ᱠᱤᱱᱛᱩ ᱩᱱᱤ ᱫᱚ ᱨᱤᱭᱮᱞᱤ ᱰᱟᱹᱝᱨᱤ ᱠᱟᱱᱟᱭ᱾ ᱦᱳᱭ, ᱟᱨ ᱦᱟᱱᱟ ᱦᱟᱱᱟ ᱥᱟᱭᱤᱰ ᱥᱮᱫ ᱱᱟᱦᱟᱜ ᱵᱚ ᱥᱮᱱ ᱧᱚᱜᱚᱜᱼᱟ ᱱᱟᱦᱟᱜ᱾ ᱟᱫᱚ ᱱᱚᱰᱮ ᱠᱟᱹᱴᱤᱡ ᱨᱤᱞᱥ ᱵᱚ ᱵᱮᱱᱟᱣ ᱧᱚᱜᱟ᱾ ᱱᱚᱜᱼᱚ ᱱᱚᱰᱮ ᱱᱟᱦᱟᱜ ᱯᱤᱯᱤᱲᱤᱭᱟᱹᱝ ᱢᱮᱱᱟᱭᱟ᱾ ᱦᱚᱸ, ᱨᱤᱴᱟᱨᱱ ᱦᱤᱞᱳᱜ ᱱᱟᱦᱟᱜ ᱵᱮᱱᱟᱣ ᱦᱩᱭᱩᱜᱼᱟ᱾ ᱟᱨ ᱱᱚᱜᱼᱚᱭ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱮᱠᱫᱚᱢ ᱫᱟᱨᱮ ᱛᱮᱜᱮ ᱠᱚ ᱵᱮᱱᱟᱣ ᱠᱟᱜᱼᱟ᱾ ᱯᱟᱞᱮᱱ ᱚᱱᱠᱟ ᱧᱮᱞᱚᱜ ᱠᱟᱱᱟ, ᱵᱟᱝᱟ, ᱥᱤᱢᱮᱱᱴ ᱛᱮᱠᱚ ᱵᱮᱱᱟᱣ ᱠᱟᱜᱼᱟ᱾ ᱚᱱᱠᱟ ᱯᱩᱨᱟᱹ ᱚᱱᱠᱟ ᱥᱮᱢ ᱥᱮᱢ ᱧᱮᱞᱚᱜ ᱠᱟᱱᱟ, ᱫᱟᱨᱮ ᱞᱮᱠᱟ᱾ ᱱᱚᱜᱼᱚ ᱱᱚᱰᱮ ᱥᱟᱦᱟᱱ ᱪᱮ ᱫᱟᱨᱮ ᱚᱱᱠᱟ ᱜᱮ ᱧᱮᱞᱚᱜ ᱠᱟᱱᱟ᱾ ᱨᱟᱠᱟᱵ ᱦᱩᱭᱩᱜ ᱠᱟᱱᱟ ᱱᱚᱝᱠᱟᱛᱮ, ᱟᱨ ᱟᱬᱜᱚᱱ ᱦᱩᱭᱩᱜ ᱠᱟᱱᱟ ᱱᱤᱛᱚᱝ ᱫᱚ᱾ ᱪᱤᱞᱤᱭᱟ ᱨᱟᱜᱮ? ᱪᱮᱴᱨᱟ ᱫᱮᱠᱷᱟᱣ ᱟᱯᱮ ᱠᱟᱱᱟ᱾ ᱪᱮᱴᱨᱟ ᱧᱮᱞ ᱧᱟᱢ ᱠᱟᱫᱮᱭᱟ᱾ ᱱᱩᱭ ᱱᱟᱛᱮ ᱨᱮ᱾ ᱟᱵᱚ ᱥᱮᱫ ᱫᱚ ᱵᱟᱭ ᱠᱚᱭᱚᱜ ᱠᱟᱜᱼᱟ, ᱟᱵᱚ ᱥᱮᱫ ᱫᱚ ᱵᱟᱭ ᱱᱟᱦᱟᱜ ᱦᱤᱡᱩᱜᱼᱟ, ᱟᱞᱚ ᱯᱮ ᱵᱚᱨᱚᱜᱼᱟ᱾ ᱦᱟᱱᱛᱮ ᱜᱮ ᱱᱟᱦᱟᱜ ᱠᱚᱭᱚᱜ ᱠᱟᱜᱼᱟ, ᱦᱟᱱᱛᱮ ᱜᱮ ᱱᱟᱦᱟᱜ ᱥᱮᱱᱚᱜᱼᱟ ᱱᱟᱦᱟᱜ᱾ ᱛᱚ ᱟᱹᱰᱤ ᱪᱮᱦᱨᱟ ᱠᱚ ᱵᱮᱱᱟᱣ ᱟᱠᱟᱫ ᱠᱚᱣᱟ᱾ ᱨᱟᱠᱟᱵ ᱠᱟᱱᱟ᱾ ᱛᱚ ᱟᱹᱰᱤ ᱡᱤᱞᱤᱧ ᱥᱤᱲᱤ ᱠᱟᱱᱟ ᱱᱟᱦᱟᱜ᱾ ᱢᱚᱱᱫᱤᱨ ᱠᱚ ᱪᱮᱛᱟᱱ ᱨᱮ᱾ ᱪᱮᱫ ᱪᱚ ᱪᱮᱛᱟᱱ ᱨᱮ ᱢᱮᱱᱟᱜᱼᱟ, ᱧᱮᱞ ᱟᱹᱜᱩ ᱧᱚᱜ ᱟᱞᱮ᱾ ᱟᱹᱰᱤ ᱢᱚᱡᱽ ᱥᱤᱲᱤ ᱠᱚ ᱵᱮᱱᱟᱣ ᱟᱠᱟᱫᱼᱟ᱾ ᱨᱟᱠᱟᱵ ᱧᱚᱜᱚᱜ ᱟᱞᱟᱝ᱾ ᱨᱟᱠᱟᱵ ᱞᱤᱧ ᱪᱟᱹᱞᱩ ᱟᱠᱟᱫᱼᱟ᱾ ᱱᱚᱜᱼᱚ ᱱᱚᱝᱠᱟ ᱛᱟᱵᱚᱱ ᱱᱟᱦᱟᱜ ᱢᱮᱱᱟᱜᱼᱟ᱾ ᱚᱠᱚᱭ ᱠᱚ ᱱᱚᱛᱮ ᱯᱮ ᱦᱮᱡ ᱵᱟᱲᱟ ᱠᱟᱱᱟ, ᱟᱫᱚ ᱯᱮ ᱞᱟᱹᱭ ᱧᱚᱜᱟ ᱱᱟᱦᱟᱜ᱾ ମୁଁ ଏ ବାପାକୁ କହୁଛି, ମୁଁ ପଇସା ଦଉଛି, ତମେ ଯା। ᱵᱟᱥ ᱟᱨ ᱛᱤᱱᱟᱹᱜ ᱪᱮᱛᱟᱱᱟ, ᱥᱟᱢᱩᱞ? ᱛᱤᱱᱟᱹᱜ ᱪᱮᱛᱟᱱᱟ? ᱵᱟᱥ ᱟᱨ ᱜᱟᱹᱰᱤ ᱪᱮᱛᱟᱱ ᱨᱟᱠᱟᱵ ᱦᱩᱭᱩᱜᱼᱟ᱾ ᱛᱚ ᱯᱷᱟᱥᱴ ᱴᱟᱭᱤᱢ ᱦᱮᱡ ᱦᱩᱭ ᱟᱠᱟᱱᱟ᱾ ᱛᱚ ᱯᱷᱟᱥᱴ ᱴᱟᱭᱤᱢ ᱜᱮ ᱱᱟᱦᱟᱜ ᱤᱧᱟᱹᱜ ᱯᱨᱚᱛᱷᱚᱢ ᱦᱮᱡ ᱥᱮᱴᱮᱨ ᱜᱮ ᱱᱟᱦᱟᱜ ᱱᱚᱰᱮ᱾ ᱛᱚ ᱦᱮᱡ ᱟᱠᱟᱱ ᱛᱮ ᱧᱮᱞ ᱤᱫᱤ ᱦᱩᱭᱩᱜᱼᱟ᱾ ᱟᱨᱮ, ᱱᱟᱛᱨᱮ ᱵᱷᱟᱹᱭ ᱰᱟᱭᱱᱮᱥᱚᱨ ᱞᱤᱧ ᱧᱮᱞ ᱧᱟᱢ ᱠᱮᱫᱮᱭᱟ᱾ ᱛᱤᱥ ᱦᱚᱸ ᱵᱟᱵᱚ ᱧᱮᱞ ᱟᱠᱟᱫ ᱠᱚᱣᱟ᱾ ᱫᱮᱞᱟ ᱥᱮᱬᱟ ᱛᱮ ᱵᱚᱱ ᱧᱮᱞ ᱟᱹᱜᱩ ᱧᱚᱜ ᱠᱚᱣᱟ ᱰᱟᱭᱱᱮᱥᱚᱨ᱾ ᱥᱮᱴᱮᱨ ᱦᱩᱭ ᱠᱮᱫᱟᱞᱤᱧ᱾ ᱦᱳᱭ, ᱦᱟᱱᱮ ᱦᱟᱸᱰᱮ᱾ ᱫᱮᱞᱟ ᱥᱮᱴᱮᱨ ᱞᱮᱱ ᱜᱮᱵᱚᱱ᱾ ᱵᱮᱥ ᱞᱮᱠᱟ ᱵᱚᱱ ᱧᱮᱞᱟ᱾ ᱵᱟᱭ ᱥᱩᱨ᱾ ᱱᱚᱜᱼᱚ ᱱᱚᱝᱠᱟ ᱢᱮᱱᱟᱜᱼᱟ᱾ ᱰᱟᱭᱱᱮᱥᱚᱨ ᱱᱟᱦᱟᱜ ᱱᱚᱛᱮ ᱨᱮ᱾ ᱦᱳᱭ, ᱱᱟᱦᱟᱜ ᱱᱚᱰᱮ ᱪᱮᱫ ᱵᱟᱦᱟ? ᱩᱯᱟᱹᱞ ᱵᱟᱦᱟ ᱪᱮ? ᱱᱟᱰᱮ ᱫᱮ᱾ ᱦᱟᱯᱮ ᱱᱩᱭ ᱞᱟᱝ ᱧᱮᱞ ᱧᱚᱜᱮᱭᱟ᱾ ᱱᱩᱭ ᱱᱟᱰᱮ ᱰᱟᱭᱱᱮᱥᱚᱨ ᱠᱚ ᱵᱮᱱᱟᱣ ᱠᱟᱫᱮᱭᱟ᱾ ᱵᱟᱭ ᱥᱟᱹᱨ, ᱩᱱᱟᱹᱜ ᱠᱚᱰᱨᱟ ᱠᱚ ᱵᱮᱱᱟᱣ ᱠᱟᱫᱮᱭᱟ᱾ ᱱᱚᱜᱼᱚ ᱱᱚᱝᱠᱟ ᱠᱚ ᱵᱮᱱᱟᱣ ᱠᱟᱫᱮᱭᱟ᱾ ᱦᱟᱱᱛᱮ ᱦᱚᱸ ᱯᱟᱨᱠ ᱞᱮᱠᱟ ᱢᱮᱱᱟᱜ ᱜᱮᱭᱟ᱾ ᱛᱚ ᱢᱟᱲᱟᱝ ᱥᱮᱫ ᱵᱚ ᱥᱮᱱ ᱤᱫᱤᱭᱟ᱾ ᱪᱤᱞᱤ ᱠᱚᱠᱚ ᱵᱮᱱᱟᱣ ᱟᱠᱟᱫ ᱠᱚᱣᱟ ᱩᱱᱠᱩ ᱫᱚ? ᱪᱤᱞᱤ ᱠᱟᱱᱟ ᱠᱚ ᱭᱟ, ᱥᱟᱢᱩᱞ? ᱪᱤᱞᱤ ᱠᱟᱱᱟ ᱠᱚ ᱱᱩᱠᱩ ᱫᱚ? ᱦᱳᱭ, ᱱᱩᱠᱩ ᱫᱚ ᱪᱤᱞᱤ ᱠᱟᱱᱟ ᱠᱚ? ᱵᱟᱱᱟ ᱠᱟᱱᱟ ᱠᱚ ᱯᱟᱞᱮᱱ᱾ ᱫᱮᱞᱟ ᱵᱚᱱ ᱧᱮᱞ ᱧᱚᱜ ᱠᱚᱣᱟ᱾ ᱵᱟᱭ ᱥᱟᱹᱨ, ᱨᱟᱹᱯᱩᱫ ᱪᱟᱵᱟ ᱟᱠᱟᱱᱟ᱾ ᱱᱩᱭ ᱫᱚ ᱠᱟᱹᱴᱤᱡ ᱵᱮᱥ ᱫᱷᱟᱨᱟ ᱜᱮ, ᱟᱹᱰᱤ ᱢᱚᱡᱽ ᱛᱮᱠᱚ ᱵᱮᱱᱟᱣ ᱟᱠᱟᱫ ᱠᱚᱣᱟ᱾ ᱱᱚᱜᱼᱚ ᱱᱚᱝᱠᱟ ᱢᱮᱱᱟᱜᱼᱟ᱾ ᱱᱚᱜᱼᱚ ᱱᱚᱝᱠᱟ ᱱᱟᱦᱟᱜ ᱢᱮᱱᱟᱜᱼᱟ᱾ ᱟᱨ ᱚᱸᱰᱮ ᱢᱤᱫᱴᱟᱝ ᱚᱱᱠᱟ ᱦᱩᱰᱤᱧ ᱦᱩᱰᱤᱧ ᱫᱷᱟᱨᱟ ᱚᱲᱟᱜ ᱠᱚ ᱵᱮᱱᱟᱣ ᱟᱠᱟᱫᱼᱟ᱾ ᱪᱮᱴᱨᱟ ᱠᱚᱠᱚ ᱫᱚᱦᱚ ᱟᱠᱟᱫ ᱠᱚᱣᱟ ᱪᱮ ᱚᱸᱰᱮ᱾ ᱪᱮᱴᱨᱟ᱾ ᱛᱟᱨᱟ ᱠᱚᱫᱚ ᱠᱚ ᱨᱟᱹᱯᱩᱫ ᱪᱟᱵᱟ ᱟᱠᱟᱱᱟ᱾ ᱱᱚᱜᱼᱚ ᱱᱚᱝᱠᱟ ᱢᱮᱱᱟᱜ ᱠᱚᱣᱟ ᱵᱷᱟᱹᱭ᱾ ᱟᱨ ᱞᱟᱛᱟᱨ ᱥᱮᱫ ᱞᱤᱧ ᱟᱬᱜᱚ ᱧᱚᱜᱚᱜᱼᱟ᱾ ᱞᱟᱛᱟᱨ ᱥᱮᱫ ᱞᱤᱧ ᱟᱬᱜᱚᱱ ᱠᱟᱱᱟ, ᱫᱟᱜ ᱯᱟᱞᱮᱱ ᱡᱚᱨᱚᱜ ᱠᱟᱱᱟ᱾ ᱚᱱᱛᱮ ᱠᱚ ᱥᱮᱱ ᱧᱚᱜᱚᱜᱼᱟ, ᱧᱮᱞ ᱧᱚᱜᱟ ᱵᱚᱱ ᱟᱪᱪᱷᱟ, ᱜᱚᱴᱟ ᱯᱟᱲᱟ ᱜᱮ᱾ ᱵᱟᱭ ᱥᱩᱱᱩᱭᱟ, ᱥᱟᱹᱨᱤ ᱥᱟᱹᱨᱤ ᱩᱛᱟᱹᱨ ᱦᱟᱹᱬᱩ ᱜᱮᱭᱟ᱾ ᱤᱧᱤᱧ ᱢᱮᱱᱟ ᱯᱟᱞᱮᱱ ᱫᱚᱦᱚ ᱠᱟᱫᱮᱭᱟ᱾ ᱠᱚᱱᱯᱷᱤᱭᱩᱡᱽ ᱩᱛᱟᱹᱨ ᱠᱟᱹᱱᱟᱹᱧ ᱵᱷᱟᱹᱭ᱾ ᱵᱟᱭ ᱥᱩᱨ᱾ ᱫᱟᱜ ᱴᱷᱮᱱ ᱵᱚᱱ ᱥᱮᱴᱮᱨ ᱮᱱ ᱠᱷᱟᱱ ᱫᱚ ᱱᱟᱜ ᱩᱥᱟᱹᱨᱟ ᱛᱮ ᱱᱟᱜ ᱤᱧ ᱫᱮᱠᱷᱟᱣ ᱧᱚᱜ ᱟᱯᱮ᱾ ᱦᱮᱡ ᱩᱛᱟᱹᱨ ᱮᱱᱟ ᱛᱚ, ᱟᱵᱚ ᱥᱮᱫ ᱢᱟ ᱱᱚᱛᱮ ᱢᱟ ᱫᱟᱜ ᱦᱚᱸ ᱡᱚᱨᱚᱜ ᱜᱮᱭᱟ᱾ ᱞᱤᱸᱡᱤ ᱜᱮᱭᱟ ᱟᱵᱚ ᱥᱮᱫ ᱨᱮ᱾ ᱠᱤᱱᱛᱩ ᱱᱚᱰᱮ ᱡᱟᱦᱟᱸ ᱛᱤᱱᱟᱹᱜ ᱠᱟᱹᱡ ᱠᱟᱹᱡ ᱡᱚᱨᱚᱜ ᱠᱟᱱᱟ, ᱟᱞᱮ ᱥᱮᱫ ᱢᱟ ᱟᱹᱰᱤ ᱥᱚᱠᱛᱚ ᱡᱚᱨᱚᱜ ᱠᱟᱱᱟ᱾ ᱛᱚ ᱰᱮᱢ ᱥᱮᱫ ᱯᱮ ᱧᱮᱞᱟ, ᱟᱞᱮ ᱥᱮᱫ ᱪᱮᱫ ᱠᱚ ᱱᱟᱦᱟᱜ ᱟᱞᱮ ᱵᱩᱨᱩ ᱵᱷᱤᱛᱨᱤ ᱛᱮ ᱵᱟᱯᱮ ᱧᱮᱞ ᱟᱠᱟᱫ ᱦᱩᱭ᱾ ᱱᱚᱣᱟ ᱠᱷᱚᱱᱟᱜ ᱟᱹᱰᱤ ᱥᱚᱠᱛᱚ ᱟᱨᱠᱤ ᱫᱟᱜ ᱡᱚᱨᱚᱜᱼᱟ, ᱞᱤᱸᱡᱤᱜᱼᱟ ᱫᱟᱜ᱾ ᱱᱚᱜᱼᱚ ᱱᱚᱝᱠᱟ ᱢᱮᱱᱟᱜᱼᱟ᱾ ᱦᱳᱭ, ᱟᱨᱦᱚᱸ ᱵᱚᱱ ᱧᱮᱞ ᱧᱚᱜ ᱠᱟᱜᱼᱟ, ᱦᱮᱡ ᱥᱮᱴᱮᱨ ᱟᱠᱟᱱ ᱛᱮᱵᱚ᱾ ᱱᱚᱛᱮ ᱠᱚ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ᱾ ᱱᱚᱜᱼᱚ ᱱᱚᱝᱠᱟ ᱢᱮᱱᱟᱜᱼᱟ᱾ ᱟᱨ ᱱᱚᱰᱮ ᱱᱚᱜᱼᱚ ᱱᱚᱝᱠᱟ ᱱᱟᱦᱟᱜ ᱛᱟᱵᱚ ᱢᱮᱱᱟᱜᱼᱟ ᱱᱚᱣᱟ ᱥᱟᱭᱤᱰ᱾ ᱵᱟᱝ, ᱥᱟᱢᱩᱭ ᱞᱮᱱ ᱠᱤᱱᱟ ᱦᱟᱸᱰᱮ᱾ ᱯᱩᱨᱟᱹ ᱟᱹᱰᱤ ᱢᱚᱥᱛ᱾ ᱯᱩᱨᱟᱹ ᱱᱚᱜᱼᱚ ᱱᱚᱝᱠᱟ᱾ ᱟᱹᱰᱤ ᱪᱮᱦᱨᱟ ᱜᱮᱭᱟ ᱵᱷᱟᱹᱭ᱾ ᱫᱷᱤᱨᱤ ᱠᱚ ᱱᱚᱜᱼᱚ ᱱᱚᱝᱠᱟ ᱢᱮᱱᱟᱜ ᱛᱟᱵᱚᱱ᱾ ᱠᱩᱫ ᱵᱤᱞᱤᱭᱟ, ᱠᱩᱫ ᱵᱤᱞᱤ ᱡᱚᱢ ᱠᱤᱱ ᱥᱮᱱ ᱞᱮᱱᱟ᱾ ᱩᱴᱷᱟᱹᱣ ᱠᱟᱱᱟ, ᱱᱚᱰᱮ ᱠᱚ ᱯᱨᱤᱱᱴ ᱟᱣᱩᱴ ᱮᱫᱼᱟ ᱟᱨ ᱱᱚᱰᱮ ᱯᱷᱳᱴᱳ ᱯᱷᱨᱮᱢ ᱠᱚ ᱞᱟᱜᱟᱣ ᱠᱟᱱᱟ᱾ ᱱᱚᱜᱼᱚ ᱱᱚᱝᱠᱟ, ᱱᱚᱜᱼᱚ ᱱᱚᱝᱠᱟ ᱢᱮᱱᱟᱜᱼᱟ ᱱᱚᱰᱮ᱾ ᱟᱨ ᱯᱷᱳᱴᱳ ᱫᱚ ᱱᱟᱦᱟᱜ ᱱᱮᱜᱼᱮ ᱱᱤᱭᱟᱹ ᱠᱚᱨᱮ ᱜᱮ ᱱᱟᱦᱟᱜ ᱠᱚ ᱯᱷᱳᱴᱳ ᱵᱟᱲᱟᱜ ᱠᱟᱱᱟ, ᱱᱮᱜᱼᱮ ᱱᱤᱭᱟᱹ ᱠᱚᱜᱮ ᱱᱟᱦᱟᱜ᱾ ᱟᱨ ᱚᱸᱰᱮ ᱯᱨᱤᱱᱴ ᱟᱣᱩᱴ ᱠᱟᱛᱮ ᱱᱟᱦᱟᱜ ᱚᱸᱰᱮ ᱠᱚ ᱞᱟᱜᱟᱣᱮᱫᱼᱟ, ᱱᱚᱝᱠᱟ ᱢᱮᱱᱟᱜᱼᱟ ᱱᱟᱦᱟᱜ᱾ ᱛᱚ ᱫᱮᱞᱟ ᱧᱮᱞ ᱦᱩᱭ ᱠᱮᱜᱼᱟ ᱵᱚᱱ, ᱢᱟᱲᱟᱝ ᱥᱮᱫ ᱵᱚᱱ ᱥᱮᱱᱚᱜᱼᱟ᱾ ᱧᱮᱞ ᱦᱩᱭ ᱠᱮᱜᱼᱟ ᱵᱚᱱ ᱞᱟᱛᱟᱨ ᱥᱮᱫ, ᱛᱚ ᱢᱟᱲᱟᱝ ᱥᱮᱫ ᱜᱮᱵᱚᱱ ᱥᱮᱱᱚᱜ ᱠᱟᱱᱟ᱾ ᱛᱟᱲᱟᱢ ᱦᱩᱭ ᱟᱠᱟᱱᱟ ᱦᱳᱭ ᱱᱚᱜᱼᱚ ᱱᱚᱝᱠᱟ᱾ ᱚᱱᱟ ᱫᱚ ᱪᱮᱫ ᱫᱟᱨᱮ? ᱱᱩᱰᱤᱭᱟᱹ ᱫᱟᱨᱮ ᱫᱚ ᱵᱟᱝ ᱠᱟᱱᱟ, ᱜᱩᱣᱟᱹ ᱫᱟᱨᱮ᱾ ᱦᱳᱭ ᱪᱮ ᱥᱟᱢᱩᱞ? ᱜᱩᱣᱟᱹ ᱫᱟᱨᱮ ᱠᱟᱱᱟ᱾ ᱱᱚᱝᱠᱟ ᱠᱚ ᱨᱚᱦᱚᱭ ᱟᱠᱟᱜᱼᱟ᱾ ᱟᱨ ᱞᱟᱸᱜᱟ ᱪᱟᱵᱟᱭᱮᱱ ᱠᱷᱟᱱ ᱯᱮ ᱱᱚᱰᱮ ᱯᱮ ᱫᱩᱲᱩᱵ ᱫᱟᱲᱮᱭᱟᱜᱼᱟ, ᱚᱱᱠᱟ ᱠᱚ ᱵᱮᱱᱟᱣ ᱟᱠᱟᱜᱼᱟ᱾ ᱫᱮᱞᱟ ᱪᱮᱛᱟᱱ ᱵᱚᱱ ᱨᱟᱠᱟᱵ ᱞᱮᱱ ᱜᱮ᱾ ᱟᱨ ᱢᱤᱫᱴᱷᱮᱱ ᱡᱟᱭᱜᱟ ᱵᱚ ᱦᱮᱡ ᱥᱮᱴᱮᱨᱮᱱᱟ ᱵᱷᱟᱹᱭ᱾ ᱱᱚᱰᱮ ᱪᱮᱫ ᱵᱟᱝ ᱤᱭᱟᱹᱭᱟ, ᱵᱟᱱᱟ ᱢᱮᱱᱟᱭᱟ᱾ ᱱᱚᱜᱼᱚ ᱱᱚᱝᱠᱟ ᱠᱚ ᱵᱮᱱᱟᱣ ᱠᱟᱫᱟ᱾ ᱱᱚᱰᱮ ᱵᱮᱱᱟᱣ ᱞᱮᱯᱲᱟ ᱠᱟᱫᱮᱭᱟ᱾ ᱟᱨ ᱢᱤᱫᱴᱟᱝ ᱫᱮᱠᱷᱟᱣ ᱠᱟᱱᱟ ᱦᱟᱹᱛᱤ ᱱᱟᱦᱟᱜ, ᱚᱸᱰᱮ ᱠᱚ ᱵᱮᱱᱟᱣ ᱠᱟᱫᱟ᱾ ᱦᱟᱹᱛᱤ ᱴᱷᱮᱱ ᱵᱚ ᱥᱮᱱ ᱧᱚᱜ ᱞᱮᱱ ᱜᱮ᱾ ᱦᱟᱹᱛᱤ ᱴᱷᱮᱱ ᱠᱚ ᱚᱨ ᱚᱪᱚᱜ ᱞᱮᱯᱲᱟ ᱠᱮᱫᱟᱭᱟ, ᱡᱮ ᱟᱹᱠᱷᱨᱤᱧ ᱜᱮᱭᱟ ᱠᱚ ᱰᱟᱴᱟ ᱫᱚ᱾ ᱵᱷᱩᱜᱟᱹᱜ ᱞᱮᱯᱲᱟ ᱠᱟᱱᱟ᱾ ᱵᱷᱟᱹᱭ, ᱦᱟᱹᱛᱤ ᱧᱮᱞᱮ ᱠᱟᱱᱟ ᱯᱮ ᱱᱚᱜᱼᱚ ᱱᱚᱝᱠᱟ᱾ ᱱᱚᱛᱮ ᱫᱚ ᱵᱷᱩᱜᱟᱹᱜ ᱪᱟᱵᱟ᱾ ᱵᱷᱟᱹᱭ, ᱱᱚᱜᱼᱚ ᱱᱚᱝᱠᱟ ᱯᱩᱨᱟᱹ ᱫᱟᱬᱟ ᱢᱟᱱᱮ ᱟᱹᱰᱤ ᱠᱚᱴᱨᱟ᱾ ᱱᱚᱜᱼᱚ ᱱᱚᱝᱠᱟ ᱟᱬᱜᱚ ᱦᱩᱭᱩᱜ ᱠᱟᱱᱟ ᱟᱫᱚ᱾ ᱯᱩᱨᱟᱹ ᱟᱹᱰᱤ ᱡᱤᱞᱤᱧ ᱦᱚᱨ ᱠᱟᱱᱟ᱾ ᱟᱪᱪᱷᱟ, ᱱᱚᱜᱼᱚ ᱱᱚᱝᱠᱟ ᱟᱬᱜᱚ ᱦᱩᱭᱩᱜ ᱠᱟᱱᱟ᱾ ᱟᱫᱚ ᱟᱹᱰᱤ ᱥᱞᱳ ᱛᱮᱜᱮᱞᱤᱧ ᱟᱬᱜᱚᱱ ᱠᱟᱱᱟ᱾ ᱢᱟᱞ ᱜᱟᱹᱰᱤ ᱠᱚ ᱱᱚᱝᱠᱟ ᱛᱮᱜᱮ ᱨᱟᱠᱟᱵ ᱠᱟᱱᱟ ᱪᱮ ᱥᱟᱢᱩᱞ? ᱛᱚ ᱧᱮᱞ ᱫᱟᱲᱮᱭᱟᱜ ᱠᱟᱱ ᱜᱮᱭᱟ ᱵᱚ, ᱚᱱᱮ ᱯᱩᱨᱟᱹ ᱵᱤᱞᱰᱤᱝ ᱚᱲᱟᱜ ᱜᱮᱠᱚ ᱵᱮᱱᱟᱣ ᱠᱟᱜᱼᱟ, ᱟᱹᱰᱤ ᱜᱚᱴᱟ ᱢᱟᱨᱟᱝ ᱢᱟᱨᱟᱝ ᱵᱤᱞᱰᱤᱝ ᱚᱲᱟᱜ, ᱯᱩᱨᱟᱹ ᱚᱲᱟᱜ ᱜᱮ ᱯᱮᱨᱮᱡ ᱟᱠᱟᱱᱟ᱾ ᱱᱚᱝᱠᱟ ᱢᱮᱱᱟᱜᱼᱟ ᱵᱷᱟᱹᱭ᱾ ᱟᱵᱚ ᱧᱮᱞ ᱫᱟᱲᱮᱭᱟᱜ ᱠᱟᱱ ᱜᱮᱭᱟ, ᱵᱷᱟᱭ ᱥᱩᱨ ᱨᱮ ᱟᱹᱰᱤ ᱡᱤᱞᱤᱧ ᱤᱭᱟᱹ ᱠᱟᱱᱟ, ᱫᱟᱬᱟᱱ ᱠᱟᱱᱟ᱾ ᱵᱷᱟᱭ ᱥᱩᱨ ᱨᱮ ᱟᱬᱜᱚ ᱦᱩᱭᱩᱜ ᱠᱟᱱᱟ ᱟᱫᱚ᱾ ᱟᱨ ᱜᱮ ᱦᱟᱱᱛᱮ ᱵᱚᱱ ᱧᱮᱞ ᱫᱟᱲᱮᱭᱟᱜ ᱠᱟᱱ ᱜᱮᱭᱟ, ᱯᱩᱨᱟᱹ ᱦᱟᱱᱟ ᱦᱟᱱᱠᱟ ᱵᱩᱨᱩ, ᱟᱹᱰᱤ ᱢᱟᱨᱟᱝ ᱢᱟᱨᱟᱝ ᱵᱩᱨᱩ ᱢᱮᱱᱟᱜᱼᱟ ᱵᱷᱟᱭ ᱥᱩᱨ ᱨᱮ᱾ ᱟᱨ ᱜᱮ ᱦᱟᱱᱟ ᱦᱟᱱᱛᱮ ᱫᱷᱟᱹᱨᱤᱡ ᱢᱮᱱᱟᱜᱼᱟ ᱪᱮ? ᱪᱮ ᱦᱟᱱᱟ ᱥᱟᱭᱤᱰ ᱫᱚ ᱵᱟᱞᱟᱝ ᱥᱮᱴᱮᱨᱚᱜᱼᱟ? ᱦᱟᱱᱮ ᱯᱩᱨᱟᱹ ᱜᱟᱹᱰᱤ ᱢᱮᱱᱟᱜᱼᱟ᱾ ᱚ, ᱱᱚᱜᱼᱚ ᱱᱚᱝᱠᱟ ᱛᱮ ᱱᱟᱦᱟᱜ ᱟᱬᱜᱚ ᱦᱩᱭᱩᱜᱼᱟ, ᱱᱚᱜᱼᱚ ᱱᱚᱝᱠᱟ ᱛᱮ ᱱᱟᱦᱟᱜ, ᱱᱟᱛᱮ ᱱᱟᱦᱟᱜ ᱟᱫᱚ᱾ ᱱᱚᱜᱼᱚ ᱱᱚᱝᱠᱟ ᱯᱩᱨᱟᱹ ᱢᱮᱱᱟᱜᱼᱟ᱾ ᱡᱟᱹᱞᱤ ᱠᱚ, ᱚᱱᱟ ᱪᱮᱫ ᱢᱮᱬᱦᱮᱫ ᱡᱟᱹᱞᱤ ᱠᱚᱠᱚ ᱞᱟᱜᱟᱣ ᱞᱮᱯᱲᱟ ᱠᱟᱜᱼᱟ ᱚᱱᱟ ᱤᱭᱟᱹ ᱠᱚᱛᱮ᱾ ᱫᱷᱤᱨᱤ ᱠᱚ ᱯᱟᱞᱮ ᱧᱩᱨᱩᱜ ᱠᱟᱱᱟ, ᱚᱱᱟ ᱠᱷᱟᱹᱛᱤᱨ ᱠᱚ ᱞᱟᱜᱟᱣ ᱠᱟᱜᱼᱟ᱾ ᱱᱚᱜᱼᱚ ᱱᱚᱝᱠᱟ ᱢᱮᱱᱟᱜᱼᱟ᱾ ᱟᱬᱜᱚᱱ ᱦᱩᱭᱩᱜ ᱠᱟᱱᱟ᱾ ᱥᱞᱳ ᱥᱞᱳ ᱜᱟᱹᱰᱤ ᱟᱞᱟᱝᱟᱜ ᱯᱟᱹᱪᱷᱞᱟᱹ ᱨᱮ᱾ ᱵᱷᱟᱹᱭ, ᱟᱹᱞᱤᱧᱟᱜ ᱯᱟᱹᱪᱷᱞᱟᱹ ᱨᱮ ᱜᱟᱹᱰᱤ ᱢᱤᱫᱴᱟᱝ ᱦᱤᱡᱩᱜ ᱠᱟᱱᱟ᱾ ᱵᱷᱟᱭ ᱥᱟᱨ, ᱟᱹᱰᱤ ᱵᱟᱹᱭ ᱵᱟᱹᱭ ᱛᱮᱞᱤᱧ ᱤᱫᱤᱭᱟ᱾ ᱢᱮᱱ ᱨᱳᱰ ᱠᱟᱱᱟ ᱥᱮ᱾ ᱵᱷᱟᱭ ᱥᱟᱨ, ᱟᱹᱰᱤ ᱪᱮᱛᱟᱱ ᱞᱤᱧ ᱨᱟᱠᱟᱵ ᱞᱮᱱ ᱛᱟᱦᱮᱸᱫ᱾ ᱟᱨ ᱱᱤᱛᱚᱝ ᱟᱬᱜᱚ ᱨᱩᱣᱟᱹᱲ ᱦᱩᱭᱱᱟ᱾ ᱱᱤᱛᱚᱝ ᱚᱲᱟᱜ ᱥᱮᱫ ᱜᱮ ᱨᱩᱣᱟᱹᱲ ᱦᱩᱭᱩᱜ ᱠᱟᱱᱟ᱾ ᱚᱱᱟ ᱱᱟᱠᱷᱟ ᱨᱳᱰ ᱢᱮᱱᱟᱜᱼᱟ᱾ ᱥᱟᱱ ᱜᱷᱟᱜᱽᱨᱟ ᱧᱮᱞ ᱦᱩᱭᱱᱟ᱾ ᱛᱚ ᱱᱤᱛᱚᱝ ᱚᱲᱟᱜ ᱥᱮᱫ ᱥᱮᱱ ᱦᱩᱭᱩᱜ ᱠᱟᱱᱟ᱾ ᱟᱨ ᱚᱱᱟ ᱵᱷᱤᱰᱤᱭᱳ ᱨᱮ ᱢᱩᱪᱟᱹᱫ᱾ ᱪᱮᱫ ᱥᱟᱢᱩᱞ? ᱱᱚᱜᱼᱚ ᱱᱚᱝᱠᱟᱛᱮ, ᱟᱪᱪᱷᱟ᱾ ᱵᱟᱥ, ᱱᱚᱰᱮ ᱦᱚᱨ ᱞᱤᱧ ᱪᱮᱧᱡᱽ ᱜᱮᱭᱟ᱾ ᱱᱚᱝᱠᱟᱛᱮ ᱥᱮᱱ ᱦᱩᱭᱩᱜ ᱠᱟᱱᱟ ᱟᱫᱚ᱾